ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱤᱛᱚᱜ ᱦᱚᱸ ᱢᱮᱱᱟᱜ ᱞᱤᱧᱟ ᱱᱟᱦᱟᱜ ᱟᱹᱛᱩ ᱨᱮᱜᱮ᱾ ᱟᱨ ᱱᱚᱣᱟ ᱨᱮᱱᱟᱜ ᱞᱟᱦᱟ ᱵᱷᱤᱰᱤᱭᱳ ᱠᱚᱨᱮ ᱧᱮᱞ ᱟᱠᱟᱫ ᱯᱮ, ᱫᱚᱢᱮ ᱜᱮ ᱢᱟᱥᱛᱤ ᱠᱟᱜ ᱞᱮ, ᱫᱚᱢᱮ ᱜᱮ ᱨᱟᱹᱥᱠᱟᱹ ᱠᱟᱜ ᱞᱮ ᱵᱟᱹᱨᱱᱤ ᱢᱮᱞᱟ ᱨᱮ᱾ ᱟᱨ ᱚᱠᱚᱭ ᱠᱚᱯᱮ ᱵᱟᱯᱮ ᱧᱮᱞ ᱟᱠᱟᱫ, ᱪᱟᱞᱟᱣ ᱠᱟᱛᱮ ᱟᱹᱞᱤᱧᱟᱜ ᱞᱟᱦᱟ ᱵᱷᱤᱰᱤᱭᱳ ᱧᱮᱞ ᱛᱟᱵᱚᱱ ᱯᱮ᱾ ᱟᱨ ᱱᱚᱜᱼᱚᱭ ᱞᱟᱹᱭ ᱞᱟᱹᱭ ᱛᱮᱜᱮ ᱥᱳᱱᱟ ᱩᱰᱩᱠ ᱦᱩᱭᱱᱟ, ᱱᱤᱛᱚᱜ ᱫᱚ ᱨᱩᱣᱟᱹᱲ ᱠᱟᱱᱟᱞᱮ᱾ ᱟᱨ ᱟᱹᱰᱤ ᱚᱞᱯᱚ ᱴᱟᱭᱤᱢ ᱞᱟᱹᱜᱤᱫ ᱦᱮᱡ ᱞᱮᱱ ᱛᱟᱦᱮᱱᱟ, ᱛᱚ ᱵᱮᱥ ᱞᱮᱠᱟ ᱟᱹᱛᱩ ᱨᱮ ᱵᱞᱚᱜ ᱦᱚᱸ ᱵᱟᱹᱞᱤᱧ ᱥᱩᱴ ᱫᱟᱲᱮ ᱞᱮᱭᱟ᱾ ᱠᱷᱟᱹᱞᱤ ᱡᱟᱹᱯᱤᱫ ᱡᱟᱹᱯᱤᱫ ᱛᱮᱜᱮ ᱫᱤᱱ ᱠᱟᱴᱟᱣᱮᱱ ᱛᱟᱹᱞᱤᱧᱟ᱾ ᱟᱨ ᱢᱟ ᱛᱟᱠᱚ ᱫᱤᱫᱤ ᱛᱟᱠᱚ ᱫᱚ ᱪᱟᱞᱟᱣ ᱦᱩᱭ ᱱᱟᱠᱚ᱾ ᱱᱤᱛᱚᱜ ᱫᱚ ᱟᱹᱞᱤᱧ ᱵᱟᱱᱟ ᱦᱚᱲ ᱩᱰᱩᱠᱚᱜ ᱠᱟᱱᱟᱞᱤᱧ ᱱᱟᱦᱟᱜ᱾ ᱟᱨ ᱟᱹᱛᱩ ᱨᱮ ᱟᱹᱰᱤ ᱜᱟᱱ ᱠᱤᱪᱷᱩ ᱵᱮᱱᱟᱣ ᱟᱠᱟᱱᱟ, ᱚᱱᱟ ᱫᱮᱠᱷᱟᱣ ᱵᱟᱝ ᱫᱮᱠᱷᱟᱣ ᱫᱟᱲᱮ ᱞᱮᱫ ᱛᱤᱧ᱾ ᱛᱚ ᱯᱚᱨᱮ ᱛᱮ ᱱᱤᱦᱟᱹᱛ ᱫᱮᱠᱷᱟᱣ ᱯᱮᱭᱟᱹᱧ ᱱᱟᱦᱟᱜ ᱡᱚᱠᱷᱚᱱ ᱦᱤᱡᱩᱜ ᱤᱧ ᱱᱟᱦᱟᱜ᱾ ᱚᱱᱟ ᱫᱚ ᱵᱚᱥ ᱵᱟᱞᱟ ᱥᱟᱞᱟᱜ ᱪᱤᱱᱦᱟᱹᱣ ᱛᱟᱦᱮᱸ ᱴᱟᱴᱟ᱾ ᱴᱟᱴᱟ, ᱴᱟᱴᱟ᱾ ᱟᱯᱮ ᱫᱚ ᱵᱟᱥ ᱛᱮ ᱦᱤᱡᱩᱜ ᱯᱮ᱾ ᱴᱟᱴᱟ᱾ ᱪᱚ᱾ ᱥᱤᱴ ᱜᱮᱛᱚ ᱵᱟᱹᱱᱩᱜ ᱫᱚ᱾ ᱞᱟᱸᱜᱟᱭᱮᱱᱟ ᱠᱤᱱ ᱵᱟᱨ ᱦᱚᱲ ᱛᱮ᱾ ᱦᱮᱸ? ᱦᱳᱭ᱾ ᱛᱚ ᱠᱟᱹᱴᱤᱡ ᱪᱩᱞᱩᱝ ᱱᱚᱜᱼᱚᱭ ᱫᱟᱵᱚ ᱫᱟᱵ ᱦᱩᱭᱩᱜ ᱠᱟᱱᱟ᱾ ᱫᱟᱬᱟ ᱵᱟᱲᱟ ᱠᱚ ᱦᱩᱭ ᱟᱠᱟᱱᱟ ᱥᱮ, ᱛᱚ᱾ ᱟᱨ ᱦᱚᱞᱟ ᱯᱩᱨᱟᱹ ᱚᱸᱰᱮ ᱥᱤᱛᱩᱝ ᱨᱮ ᱛᱟᱦᱮᱸ ᱞᱮᱱᱟᱞᱮ, ᱞᱟᱡ ᱠᱚ ᱜᱚᱨᱚᱢ ᱪᱟᱵᱟ ᱟᱠᱟᱱᱟ ᱥᱩᱠᱨᱤ ᱡᱤᱞ ᱡᱚᱢ ᱠᱟᱛᱮ᱾ ᱛᱚ ᱪᱚᱞᱚ᱾ ᱯᱩᱨᱟᱹ ᱫᱟᱜ ᱢᱮᱱᱟᱜᱼᱟ᱾ ᱦᱳᱭ, ᱟᱨ ᱞᱚᱜᱚᱱ ᱞᱚᱜᱚᱱ ᱜᱮ ᱨᱩᱣᱟᱹᱲ ᱦᱩᱭᱱᱟ, ᱮᱠᱪᱩᱭᱮᱞᱤ ᱥᱤᱛᱩᱝ ᱠᱟᱱᱟ᱾ ᱞᱚᱜᱚᱱ ᱞᱚᱜᱚᱱ ᱜᱮ ᱨᱩᱣᱟᱹᱲ ᱮᱱᱟᱞᱮ, ᱥᱤᱛᱩᱝ ᱠᱟᱱᱟ, ᱛᱚ ᱵᱷᱟᱹᱵᱤ ᱠᱮᱜᱼᱟ ᱞᱮ ᱡᱮ ᱵᱟᱝᱟ ᱡᱟᱹᱥᱛᱤ ᱵᱟᱵᱚᱱ ᱰᱮᱨᱤᱭᱟ᱾ ᱟᱨ ᱪᱟᱞᱟᱣ ᱠᱟᱛᱮ ᱦᱚᱸ ᱠᱟᱹᱴᱤᱡ ᱪᱩᱞᱩᱝ ᱚᱱᱟ ᱠᱚᱨᱮ ᱩᱫᱽᱜᱟᱹᱨ ᱨᱮ ᱟᱹᱰᱤ ᱦᱟᱨᱠᱮᱛᱚᱜ ᱞᱟᱹᱜᱤᱫ ᱞᱮ᱾ ᱛᱚ ᱪᱚᱞᱚ ᱟᱜᱮ ᱧᱩ ᱞᱮᱜᱮ ᱞᱤᱧ᱾ ᱱᱚᱝᱠᱟ ᱫᱟᱜ ᱧᱩᱭᱟᱢ ᱠᱟᱹᱴᱤᱡ ᱪᱩᱞᱩᱝ ᱵᱮᱥ ᱵᱩᱡᱷᱟᱹᱜᱼᱟ ᱵᱟᱝ? ᱦᱮᱸ? ᱱᱚᱣᱟ ᱫᱚ ᱯᱩᱨᱟᱹ ᱮᱠᱮᱱ ᱫᱟᱜ ᱜᱮ ᱢᱮᱱᱟᱜᱼᱟ᱾ ᱦᱳᱭ᱾ ᱱᱚᱝᱠᱟ ᱜᱮ ᱯᱟᱱᱛᱮ᱾ ᱯᱷᱟᱭᱱᱟᱞᱤ ᱚᱲᱟᱜ ᱥᱮᱴᱮᱨ ᱠᱮᱜᱼᱟ ᱞᱤᱧ᱾ ᱦᱳᱭ᱾ ᱳᱦᱳ, ᱛᱚ ᱱᱚᱜᱼᱚᱭ ᱥᱟᱢᱟᱱ ᱠᱚ᱾ ᱟᱨ ᱱᱤᱛᱚᱜ ᱜᱮ ᱥᱳᱱᱟ ᱥᱮᱱᱚᱜ ᱟᱭ ᱟᱨ ᱢᱤᱫ ᱡᱮᱠᱷᱟ ᱢᱟ ᱟᱹᱜᱩ, ᱢᱟ ᱫᱚ ᱢᱮᱱᱟᱭᱟ ᱱᱤᱛᱚᱜ ᱵᱟᱵᱟ ᱛᱟᱠᱚ ᱴᱷᱮᱱ ᱱᱟ᱾ ᱦᱮᱸ᱾ ᱨᱮᱥᱴ ᱦᱟᱛᱟᱣ ᱛᱮ ᱪᱟᱞᱟᱜ ᱢᱮ ᱥᱮ ᱱᱤᱛᱚᱜ? ᱵᱟᱝ, ᱵᱟᱝ, ᱪᱟᱞᱟᱜ ᱞᱟᱹᱜᱤᱫ᱾ ᱛᱚ, ᱟᱨ ᱱᱚᱜᱼᱚᱭ ᱧᱮᱞ ᱛᱟᱵᱚᱱ ᱯᱮ ᱛᱤᱱᱟᱹᱜ ᱜᱟᱱ ᱵᱩᱪᱠᱟ ᱵᱩᱪᱠᱤ, ᱟᱨ ᱟᱞᱚᱯᱮ ᱞᱟᱹᱭᱟ᱾ ᱟᱨ ᱟᱹᱞᱤᱧᱟᱜ ᱚᱵᱚᱥᱛᱟ ᱧᱮᱞ ᱛᱟᱵᱚᱱ ᱯᱮ᱾ ᱩᱯᱷ, ᱧᱩᱛ ᱜᱮ ᱧᱮᱞᱚᱜ ᱠᱟᱱᱟ ᱦᱟᱸᱜ, ᱠᱟᱹᱴᱤᱡ ᱪᱩᱞᱩᱝ ᱯᱷᱨᱮᱥ ᱵᱟᱲᱟ ᱞᱮᱜᱮ ᱞᱤᱧ, ᱟᱞᱚ ᱠᱚ ᱠᱟᱹᱴᱤᱡ ᱡᱩᱞ ᱞᱮᱜᱮ ᱞᱤᱧ, ᱡᱷᱚᱨᱠᱟ ᱠᱚ ᱠᱟᱹᱴᱤᱡ ᱨᱟᱲᱟ ᱞᱮᱜᱮ ᱞᱤᱧ, ᱛᱟᱨᱯᱚᱨ ᱦᱤᱡᱩᱜ ᱠᱟᱱᱟᱞᱤᱧ ᱱᱟᱦᱟᱜ᱾ ᱟᱨ ᱱᱚᱜᱼᱚᱭ ᱧᱮᱞ ᱛᱟᱵᱚᱱ ᱯᱮ ᱱᱩᱭ ᱟᱭᱱᱚᱢ ᱵᱤᱴᱤ᱾ ᱱᱚᱜᱼᱚᱭ ᱧᱮᱞ ᱛᱟᱵᱚᱱ ᱯᱮ, ᱨᱩᱣᱟᱹᱲ ᱥᱚᱢᱚᱭ ᱪᱮᱫ ᱠᱚ ᱟᱹᱜᱩ ᱠᱟᱜᱼᱟ ᱞᱤᱧ ᱠᱤᱨᱤᱧ ᱠᱟᱛᱮ᱾ ᱦᱮᱱᱟᱝ ᱢᱟ ᱧᱮᱞᱮᱫ ᱛᱟᱦᱮᱱ ᱯᱮ ᱥᱚᱱᱟ ᱠᱤᱨᱤᱧᱮᱫ ᱛᱟᱦᱮᱱᱮ᱾ ᱛᱚ ᱱᱚᱜᱼᱚᱭ ᱧᱮᱞ ᱛᱟᱵᱚᱱ ᱯᱮ ᱛᱤᱱᱟᱹᱜ ᱥᱮᱬᱟ ᱥᱮᱬᱟ, ᱢᱟ ᱫᱮᱠᱷᱟᱭ ᱢᱮᱥᱮ᱾ ᱟᱨ ᱱᱚᱜᱼᱚᱭ ᱱᱚᱰᱮ ᱢᱟ ᱥᱟᱞᱟ ᱪᱷᱩᱴᱟᱹᱣ ᱠᱟᱱᱟᱭ᱾ ᱛᱮᱦᱮᱧ ᱟᱹᱰᱤ ᱪᱚᱨᱚᱠ ᱦᱩᱭᱩᱜᱼᱟ ᱱᱟ ᱪᱤᱝᱲᱤ ᱢᱟᱪᱷᱮᱨ ᱢᱟᱞᱟᱭ ᱠᱟᱲᱤ᱾ ᱪᱤᱝᱲᱤ ᱢᱟᱪᱷᱮᱨ ᱢᱟᱞᱟᱭ᱾ ᱱᱩᱲᱤᱭᱟ ᱥᱟᱞᱟ, ᱱᱩᱲᱤᱭᱟ ᱦᱚᱸ ᱟᱹᱜᱩ ᱦᱩᱭ ᱠᱟᱱᱟ᱾ ᱛᱩᱞ ᱢᱮ ᱱᱚᱝᱠᱟ, ᱛᱤᱱᱟᱹᱜ ᱜᱟᱱ ᱯᱤᱥ ᱟᱠᱟᱫ ᱠᱚ ᱠᱤ ᱡᱟᱹᱱᱤ? ᱮᱠ, ᱫᱩᱭ, ᱛᱤᱱ, ᱪᱟᱨ᱾ ᱮᱭ, ᱦᱮᱸ᱾ ᱮᱭ ᱦᱤᱲᱤᱧ ᱟᱠᱟᱫ, ᱨᱚᱠᱚᱡ ᱠᱚ ᱦᱤᱡᱩᱜᱼᱟ᱾ ᱟᱵᱟᱨ ᱨᱚᱠᱚᱡ ᱠᱚ ᱟᱹᱜᱩ ᱠᱟᱜ ᱵᱤᱱ? ᱵᱟᱯᱨᱮ᱾ ᱮᱭ, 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 ᱮᱭ᱾ ᱨᱚᱠᱚᱡ ᱩᱰᱩᱠ ᱮᱜᱼᱟ᱾ ᱪᱮᱫ ᱡᱚᱢᱟᱜ ᱯᱮ ᱞᱟᱹᱭ ᱢᱮ? ᱱᱚᱰᱮ ᱪᱮᱫ ᱡᱚᱢᱟᱜ ᱯᱮ? ᱦᱚᱞᱟ ᱜᱮ ᱥᱩᱠᱨᱤ ᱡᱤᱞ ᱠᱚ ᱡᱚᱢ ᱟᱠᱟᱫ ᱞᱮ᱾ ᱛᱮᱦᱮᱧ ᱠᱷᱟᱱ ᱜᱮ ᱧᱮᱞ ᱛᱟᱵᱚᱱ ᱯᱮ᱾ ᱱᱚᱜᱼᱚᱭ ᱥᱟᱶᱛᱮ ᱟᱵᱟᱨ ᱨᱚᱠᱚᱡ ᱦᱚᱸ ᱟᱹᱜᱩ ᱛᱟᱨᱟ ᱦᱩᱭ ᱠᱟᱱᱟ᱾ ᱨᱚᱠᱚᱡ᱾ ᱣᱟᱣ᱾ ᱛᱤᱱᱟᱹᱜ ᱪᱚᱨᱚᱠ ᱧᱮᱞᱚᱜ ᱠᱟᱱᱟ, ᱯᱩᱨᱟᱹ ᱞᱳᱵᱷ ᱜᱮ ᱧᱮᱞᱚᱜ ᱠᱟᱱᱟ᱾ ᱵᱟᱯ ᱨᱮ᱾ ᱞᱳᱵᱷ ᱜᱮᱠᱚ ᱧᱮᱞᱚᱜ ᱠᱟᱱᱟ᱾ ᱜᱮᱠᱚ ᱧᱮᱞᱚᱜ ᱠᱟᱱᱟ, ᱛᱤᱱᱟᱹᱜ ᱯᱤᱥ ᱢᱮᱱᱟᱜᱼᱟ? ᱠᱟᱱᱟ, ᱮᱠᱫᱚᱢ ᱛᱩᱨᱩᱭ ᱜᱚᱴᱮᱡ ᱯᱤᱥ ᱢᱮᱱᱟᱜ ᱠᱚᱣᱟ᱾ ᱛᱩᱨᱩᱭ ᱜᱚᱴᱮᱡ ᱮᱠᱫᱚᱢ ᱵᱷᱟᱜᱽ ᱨᱮ ᱵᱟᱨᱭᱟ ᱠᱟᱛᱮ ᱯᱟᱲᱟᱜ ᱛᱟᱞᱮᱭᱟ ᱠᱚ᱾ ᱵᱟᱨᱭᱟ ᱠᱟᱛᱮ, ᱦᱮᱸ? ᱦᱮᱸ᱾ ᱮᱠᱫᱚᱢ ᱯᱷᱟᱴᱟᱯᱷᱟᱴᱤ᱾ ᱛᱮᱦᱮᱧ ᱫᱚ ᱠᱷᱟᱹᱞᱤ ᱱᱚᱣᱟ ᱜᱮ ᱡᱚᱢᱟᱵᱚᱱ, ᱦᱮᱸ? ᱟᱨ ᱨᱚᱠᱚᱡ ᱫᱚ ᱜᱟᱯᱟ, ᱵᱟᱠᱷᱟᱱ ᱴᱮᱥᱴ ᱵᱟᱝ ᱧᱟᱢᱚᱜᱼᱟ, ᱵᱟᱝ? ᱦᱚᱸ᱾ ᱨᱚᱠᱚᱡ ᱫᱚ ᱜᱟᱯᱟ ᱵᱚᱱ ᱧᱟᱢ ᱠᱟᱜ, ᱛᱮᱦᱮᱧ ᱱᱩᱠᱩ ᱵᱚᱱ ᱡᱚᱢ ᱞᱮᱠᱚ ᱠᱷᱟᱱ᱾ ᱪᱚᱞᱚ ᱯᱷᱟᱴᱟᱯᱷᱟᱴ ᱥᱟᱞᱟᱭ ᱢᱮ, ᱛᱟᱨᱯᱚᱨ ᱱᱚᱜᱼᱚᱭ ᱱᱩᱲᱤᱭᱟᱹ ᱟᱹᱜᱩ ᱦᱩᱭ ᱠᱟᱱᱟ, ᱪᱤᱝᱲᱤ ᱢᱟᱪᱷᱮᱨ ᱢᱟᱞᱟᱭᱠᱟᱨᱤ ᱵᱮᱱᱟᱭᱟᱵᱚᱱ ᱦᱟᱸᱜ᱾ ᱡᱚᱠᱷᱚᱱ ᱵᱮᱱᱟᱭ ᱟᱞᱮ ᱱᱟ, ᱫᱮᱠᱷᱟᱭ ᱯᱮᱭᱟ ᱞᱮ ᱱᱟ᱾ ᱱᱚᱜᱼᱚᱭ ᱱᱚᱰᱮ ᱠᱟᱹᱴᱤᱡ ᱪᱩᱞᱩᱝ ᱢᱮᱜᱤ ᱪᱟᱹᱞᱩᱜ ᱠᱟᱱᱟ, ᱤᱧ ᱢᱟ ᱨᱮᱸᱜᱮᱡ ᱠᱟᱫᱤᱧᱟ ᱥᱚᱠᱛᱚ ᱜᱮ, ᱱᱩᱠᱤᱱ ᱫᱚ ᱡᱚᱢ ᱟᱹᱜᱩ ᱠᱟᱜᱼᱟ ᱠᱤᱱ᱾ ᱥᱮᱛᱟᱜ ᱫᱚ ᱪᱮᱫ? ᱟᱢ ᱦᱚᱸ? ᱦᱳᱭ, ᱟᱹᱞᱤᱧ ᱦᱚᱸ ᱢᱮᱥᱟ ᱟᱹᱞᱤᱧ᱾ ᱢᱮᱥᱟ ᱵᱤᱱ ᱟᱨ ᱟᱹᱜᱩ ᱠᱟᱜ ᱚᱱᱟ ᱦᱩᱰᱤᱧ ᱦᱩᱰᱤᱧ 5 ᱴᱟᱠᱟ ᱵᱟᱞᱟ ᱯᱮᱭᱟ᱾ ᱟᱢ ᱜᱮ ᱞᱟᱹᱭ ᱠᱮᱜᱼᱟᱢ ᱯᱚᱱᱭᱟ᱾ ᱛᱚ ᱯᱮᱭᱟ ᱞᱟᱹᱭ ᱠᱮᱜᱼᱟᱢ, ᱤᱧ ᱢᱟ ᱯᱚᱱᱭᱟ ᱟᱹᱜᱩ ᱠᱟᱜ ᱟᱹᱧ, ᱤᱧ ᱢᱤᱫᱴᱮᱡ ᱢᱮᱥᱟ ᱠᱟᱛᱮ᱾ ᱢᱟᱱᱮ, ᱱᱩᱭ ᱵᱟᱨᱭᱟ᱾ ᱦᱳᱭ, ᱵᱟᱨᱭᱟ᱾ ᱢᱟᱱᱮ ᱚᱱᱟ ᱜᱮ ᱢᱟ ᱞᱟᱹᱭ ᱜᱮᱭᱟ ᱡᱮ ᱯᱩᱨᱟᱹᱯᱩᱨᱤ ᱡᱟᱢᱟᱭ ᱢᱮᱛᱟᱭ ᱢᱮ, ᱵᱟᱝᱠᱷᱟᱱ ᱩᱱᱤ ᱵᱟᱯᱤ ᱞᱮᱠᱟ ᱠᱷᱮᱫᱚ ᱦᱩᱭᱩᱜᱼᱟ᱾ 10 ᱴᱟ ᱟᱹᱜᱩᱭ ᱵᱤᱱ, ᱚᱱᱟ ᱟᱸᱡᱚᱢ ᱞᱮᱫᱼᱟ ᱛᱚᱵᱤᱱ ᱵᱟᱝᱟ? ᱟᱹᱞᱤᱧ ᱞᱟᱹᱭ ᱠᱮᱫᱟ 10 ᱴᱟ ᱟᱹᱜᱩᱭ ᱵᱤᱱ᱾ ᱚ᱾ ᱩᱱᱤ ᱢᱟ ᱞᱟᱹᱭ ᱠᱮᱫᱟ, ᱵᱟᱨᱭᱟ ᱯᱮᱭᱟ ᱟᱹᱜᱩᱭ ᱢᱮ, ᱵᱟᱨᱭᱟ ᱯᱨᱚᱛᱷᱚᱢ ᱞᱟᱹᱭ ᱞᱮᱭᱟ᱾ ᱦᱮᱸ᱾ ᱛᱟᱨᱯᱚᱨᱮ ᱢᱟ ᱞᱟᱹᱭ ᱠᱮᱫᱟ, ᱟᱨ ᱠᱟᱹᱴᱤᱡ ᱮᱠᱥᱴᱨᱟ ᱟᱹᱜᱩ ᱠᱟᱜ ᱢᱮ᱾ ᱚ᱾ ᱠᱤᱱᱛᱩ 10ᱴᱤ ᱫᱚ ᱵᱟᱝ ᱟᱸᱡᱚᱢᱟ ᱯᱮ᱾ ᱴᱷᱤᱠ ᱜᱮᱭᱟ, ᱠᱟᱹᱴᱤᱡ ᱠᱟᱹᱴᱤᱡ ᱦᱟᱹᱴᱤᱧ ᱵᱤᱱᱟᱹᱧ ᱦᱟᱸᱜ, ᱠᱟᱹᱴᱤᱡ ᱠᱟᱹᱴᱤᱡ᱾ ᱛᱚ ᱱᱚᱜᱼᱚᱭ ᱱᱤᱛᱚᱜ ᱪᱟᱹᱞᱩᱜ ᱠᱟᱱᱟ ᱱᱟᱦᱟᱜ᱾ ᱟᱨ ᱤᱧᱟᱹᱜ ᱱᱚᱝᱠᱟ ᱵᱟᱞᱟ ᱫᱚ ᱥᱳᱱᱟ ᱠᱩᱥᱤᱭᱟᱜᱼᱟ ᱥᱮ ᱵᱟᱝᱟ, ᱥᱳᱱᱟ ᱢᱟ ᱫᱟᱜ ᱵᱟᱞᱟ ᱠᱩᱥᱤᱜ ᱜᱮᱭᱟ, ᱨᱚᱦᱚᱲ ᱵᱟᱞᱟ ᱜᱮ ᱛᱮᱭᱟᱨᱤᱧ, ᱠᱟᱹᱴᱤᱡ ᱪᱩᱞᱩᱝ ᱱᱚᱰᱮ ᱠᱷᱚᱱ ᱜᱮ ᱦᱟᱹᱴᱤᱧᱟᱹᱧ ᱦᱟᱸᱜ᱾ ᱛᱟᱨᱯᱚᱨ ᱱᱤᱛᱚᱜ ᱜᱮ ᱪᱚᱸᱫᱟ ᱵᱟᱥᱟᱝ ᱦᱩᱭ ᱞᱮᱠᱷᱟᱱ ᱢᱟ ᱡᱚᱢᱟᱞᱮ ᱱᱟᱦᱟᱜ, ᱱᱟ? ᱦᱮᱸ᱾ ᱤᱪᱟᱹᱜ ᱦᱟᱹᱠᱩ ᱛᱮᱭᱟᱨ ᱞᱮᱠᱷᱟᱱ ᱢᱟ ᱡᱚᱢᱟᱞᱮ ᱱᱟᱦᱟᱜ᱾ ᱪᱚᱞᱚ᱾ ᱱᱚᱜᱼᱚᱭ ᱠᱟᱹᱴᱤᱡ ᱪᱩᱞᱩᱝ ᱜᱮ ᱦᱩᱭ ᱠᱟᱱᱟ, ᱠᱟᱹᱴᱤᱡ ᱪᱩᱞᱩᱝ ᱡᱚᱢ ᱢᱮ᱾ ᱱᱤᱱᱟᱹᱜ ᱜᱮ? ᱦᱳᱭ, ᱟᱫᱚ 5 ᱴᱟᱠᱟ ᱵᱟᱞᱟ ᱟᱹᱜᱩ ᱠᱟᱜ ᱢᱮ ᱢᱟ ᱥᱮ᱾ ᱵᱟᱝ ᱜᱤᱫᱟᱹᱨ᱾ ᱵᱟᱭ ᱡᱚᱢᱟ, ᱠᱟᱹᱴᱤᱡ ᱪᱩᱞᱩᱝ ᱚᱱᱟ᱾ ᱵᱟᱝ, ᱤᱧ ᱫᱚ ᱠᱷᱟᱹᱞᱤ ᱠᱟᱹᱴᱤᱡ ᱪᱩᱞᱩᱝ ᱪᱟᱠᱷᱟ ᱞᱟᱜᱟᱜ᱾ ᱟᱪᱪᱷᱟ, ᱴᱷᱤᱠ ᱜᱮᱭᱟ, ᱡᱚᱢ ᱢᱮ᱾ ᱨᱚᱦᱚᱲ ᱵᱟᱞᱟ ᱜᱮ ᱠᱩᱥᱤ ᱜᱮᱭᱟ ᱵᱟᱵᱩ᱾ ᱨᱚᱦᱚᱲ, ᱥᱚᱨᱤ, ᱢᱟᱱᱮ ᱚᱫᱟ ᱵᱟᱞᱟ᱾ ᱟᱨ ᱤᱧ ᱫᱚ ᱨᱚᱦᱚᱲ ᱵᱟᱞᱟ᱾ ᱫᱚᱠᱟᱞᱟ᱾ ᱴᱮᱥᱴᱤ᱾ ᱵᱮᱲᱟ ᱨᱮ ᱪᱟᱞᱟᱜ ᱟᱯᱮ ᱫᱚᱠᱟᱱ ᱨᱮ, ᱱᱚᱝᱠᱟ᱾ ᱚᱱᱟ ᱫᱚ ᱪᱮᱫ ᱵᱟᱹᱭᱥᱟᱹᱣ ᱫᱟ? ᱱᱚᱣᱟ ᱨᱮᱫᱚ ᱵᱷᱩᱸᱰᱤ ᱟᱨ ᱟᱹᱞᱩᱧ ᱨᱟᱥᱮᱭᱮᱜᱼᱟ᱾ ᱵᱷᱩᱸᱰᱤ ᱟᱨ ᱟᱹᱞᱩᱧ ᱨᱟᱥᱮᱭᱮᱜᱼᱟ᱾ ᱚ ᱦᱚ, ᱡᱟᱢᱟᱭ ᱢᱟ ᱟᱵᱟᱨ ᱨᱟᱥᱮ ᱪᱷᱟᱲᱟ ᱵᱟᱭ ᱡᱚᱢ ᱫᱟᱲᱮᱭᱟᱜᱼᱟ ᱱᱟ? ᱦᱳᱭ᱾ ᱱᱮ ᱤᱥᱤᱱ ᱮᱱᱟ ᱱᱚᱣᱟ ᱫᱚ᱾ ᱤᱥᱤᱱ ᱮᱱᱟ? ᱦᱩᱸ᱾ ᱚᱯᱷ ᱠᱟᱜ ᱢᱮ᱾ ᱤᱱᱟᱹᱜᱮ, ᱡᱟᱹᱥᱛᱤ ᱨᱟᱥᱮ ᱵᱮᱥ ᱵᱟᱝ ᱵᱩᱡᱷᱟᱹᱜ ᱜᱮᱭᱟ᱾ ᱟᱨ ᱱᱚᱜᱼᱚᱭ, ᱟᱨ ᱱᱚᱣᱟ ᱫᱚ ᱤᱪᱟᱹᱜ ᱦᱟᱹᱠᱩᱧ ᱩᱛᱩ᱾ ᱤᱪᱟᱹᱜ ᱦᱟᱹᱠᱩ ᱫᱚ ᱵᱷᱟᱡᱟ ᱦᱩᱭ ᱜᱮᱭᱟ? ᱦᱮᱸ, ᱩᱱᱠᱩ ᱫᱚᱧ ᱵᱷᱟᱡᱟ ᱦᱩᱭ ᱠᱟᱜ ᱠᱚᱣᱟ᱾ ᱢᱤᱫᱴᱟᱝ ᱡᱚᱢᱟᱹᱧ᱾ ᱦᱮᱸ, ᱵᱷᱟᱜᱽ ᱨᱮ ᱠᱚᱢ ᱯᱟᱲᱟᱜᱼᱟ ᱱᱟᱦᱟᱜ᱾ ᱢᱤᱫᱴᱟᱝ ᱮᱠᱥᱴᱨᱟ ᱢᱮᱱᱟᱜᱼᱟ, ᱯᱮᱭᱟ ᱯᱮᱭᱟ ᱠᱟᱛᱮ ᱢᱤᱫᱴᱟᱝ ᱟᱹᱣᱨᱤ ᱠᱚ ᱤᱥᱤᱱᱚᱜᱼᱟ ᱵᱤᱴᱤ ᱱᱩᱠᱩ ᱫᱚ᱾ ᱟᱹᱣᱨᱤ ᱤᱥᱤᱱᱟ? ᱥᱮᱬᱟ ᱥᱮᱬᱟ ᱛᱚ ᱵᱟᱠᱚ ᱤᱥᱤᱱ ᱜᱮᱭᱟ, ᱠᱟᱹᱡ ᱠᱚᱪᱟ ᱫᱚᱠᱚ ᱤᱥᱤᱱ ᱠᱚᱜᱼᱟ᱾ ᱚ ᱦᱚᱸ᱾ ᱟᱨ ᱱᱚᱣᱟ ᱱᱩᱲᱤᱭᱟ ᱥᱟᱞᱟᱜ ᱠᱚᱨᱮ ᱟᱢ ᱪᱮᱫ? ᱱᱩᱲᱤᱭᱟ ᱫᱚ ᱚᱠᱚᱭ? ᱚ, ᱱᱚᱣᱟ ᱪᱷᱟᱰᱟ ᱦᱩᱭ ᱠᱟᱱ? ᱪᱷᱟᱰᱟ ᱦᱩᱭ ᱠᱟᱱ᱾ ᱪᱷᱟᱰᱟ ᱠᱟᱛᱮ ᱱᱚᱣᱟ ᱨᱟᱥᱟ ᱱᱚᱰᱮ ᱫᱚᱦᱚ ᱠᱟᱜ ᱢᱮ᱾ ᱨᱟᱥᱟ ᱱᱚᱰᱮ ᱫᱚᱦᱚ ᱠᱟᱜ᱾ ᱳ ᱵᱟᱵᱟ, ᱱᱩᱲᱤᱭᱟ ᱨᱮᱱᱟᱜ ᱢᱟ ᱯᱩᱨᱟᱹ ᱛᱚᱣᱟ ᱞᱮᱠᱟ ᱜᱮ ᱧᱮᱞᱚᱜ ᱠᱟᱱᱟ, ᱦᱮᱸ? ᱱᱩᱲᱤᱭᱟ ᱨᱮᱱᱟᱜ ᱛᱚᱣᱟ ᱧᱮᱞᱚᱜ ᱠᱟᱱᱟ᱾ ᱟᱹᱰᱤ ᱪᱚᱨᱚᱠ ᱵᱩᱡᱷᱟᱹᱜ ᱠᱟᱱᱟ, ᱵᱟᱯᱨᱮ᱾ ᱵᱩᱡᱷᱟᱹᱣ ᱠᱮᱜᱼᱟᱢ? ᱟᱪᱪᱷᱟ, ᱱᱚᱣᱟ ᱛᱮ ᱪᱟ ᱠᱚ ᱵᱟᱝ ᱵᱮᱱᱟᱣ ᱜᱟᱱᱚᱜᱼᱟ? ᱪᱟ ᱠᱚ ᱵᱟᱝ ᱵᱮᱱᱟᱣ ᱜᱟᱱᱚᱜᱼᱟ᱾ ᱯᱚᱱᱤᱨ ᱵᱮᱱᱟᱜ ᱜᱮᱭᱟ ᱵᱟᱝ? ᱦᱳᱭ᱾ ᱤᱭᱟᱹᱜᱼᱟ, ᱱᱚᱣᱟ ᱢᱟ ᱤᱭᱟᱹ ᱞᱮᱱᱠᱷᱟᱱ ᱜᱮ, ᱞᱚᱞᱚ ᱞᱮᱱᱠᱷᱟᱱ ᱜᱮ, ᱟᱫᱚ ᱚᱱᱟ ᱫᱚ ᱪᱷᱟᱱᱟ ᱪᱷᱟᱱᱟᱜᱼᱟ ᱱᱚᱣᱟ ᱫᱚ᱾ ᱦᱚᱸ ᱪᱷᱟᱱᱟᱜ ᱜᱮᱭᱟ? ᱦᱮᱸ᱾ ᱱᱚᱣᱟ ᱪᱷᱟᱱᱟ ᱠᱟᱴᱟᱜ ᱜᱮᱭᱟ? ᱦᱮᱸ᱾ ᱛᱟᱦᱞᱮ ᱯᱚᱱᱤᱨ ᱠᱚ, ᱤᱭᱟᱹ ᱠᱚ ᱵᱮᱱᱟᱣ ᱜᱟᱱᱚᱜᱼᱟ ᱥᱮ ᱪᱮᱫ? ᱦᱮᱸ᱾ ᱢᱤᱫ ᱫᱤᱱ ᱴᱨᱟᱭ ᱦᱩᱭᱩᱜᱼᱟ᱾ ᱞᱮᱴᱚ ᱠᱟᱛᱮ ᱠᱚ ᱮᱢ ᱠᱮᱫᱟ᱾ ᱚ ᱦᱚᱸ᱾ ᱛᱟᱨᱯᱚᱨ ᱱᱚᱜᱼᱚᱭ ᱧᱮᱞ ᱛᱟᱵᱚᱱ ᱯᱮ, ᱟᱹᱰᱤ ᱪᱚᱨᱚᱠ ᱥᱚ ᱨᱟᱠᱟᱵ ᱮᱱᱟ ᱛᱚ, ᱚᱱᱟ ᱠᱷᱟᱹᱛᱤᱨ ᱫᱟᱹᱲ ᱠᱟᱛᱮ ᱦᱮᱡ ᱮᱱᱟᱹᱧ᱾ ᱟᱨ ᱩᱱᱟᱹᱜ ᱪᱚᱨᱚᱠ ᱪᱚᱨᱚᱠ ᱠᱚᱲᱦᱟ ᱛᱟᱦᱮᱸ ᱛᱮ ᱱᱚᱣᱟ ᱡᱚᱱᱰᱨᱟ ᱠᱚᱲᱦᱟ ᱨᱮ ᱪᱚᱸᱫᱟᱭᱟ? ᱞᱚᱜᱚᱱ ᱞᱚᱜᱚᱱ ᱚᱸᱰᱮ ᱠᱷᱚᱱ ᱦᱮᱡ ᱠᱟᱛᱮ ᱱᱟᱣᱟ ᱠᱚᱲᱦᱟ ᱨᱮᱧ ᱪᱚᱸᱫᱟᱭᱟ, ᱱᱚᱣᱟ ᱠᱷᱚᱱ ᱫᱚ ᱞᱚᱜᱚᱱ ᱞᱚᱜᱚᱱ ᱤᱧ ᱪᱚᱸᱫᱟᱭᱟ᱾ ᱟᱹᱰᱤ ᱪᱚᱨᱚᱠ ᱥᱢᱮᱞ ᱦᱚᱸ ᱥᱢᱮᱞᱚᱜ ᱠᱟᱱᱟ᱾ ᱦᱮᱸ᱾ ᱥᱚ ᱨᱟᱠᱟᱵ ᱟᱠᱟᱱᱟ, ᱱᱤᱛᱚᱜ ᱛᱚᱣᱟᱴᱟ ᱫᱩᱞᱩᱜ ᱠᱟᱱᱟ᱾ ᱵᱟᱯ ᱨᱮ᱾ ᱟᱹᱭ ᱭᱩ᱾ ᱱᱟᱲᱤᱭᱟ ᱨᱮᱱᱟᱜ ᱛᱚᱣᱟ᱾ ᱯᱩᱨᱟᱹ ᱵᱟᱝ ᱮᱢᱚᱜᱼᱟ? ᱯᱩᱨᱟᱹ ᱫᱚᱨᱠᱟᱨ ᱵᱟᱹᱱᱩᱜᱼᱟ ᱥᱮ? ᱫᱚᱨᱠᱟᱨ᱾ ᱯᱩᱨᱟᱹ ᱵᱟᱝ ᱫᱚᱨᱠᱟᱨ ᱛᱟᱦᱮᱸ ᱞᱮᱱᱠᱷᱟᱱ ᱚᱱᱟᱧ ᱮᱢᱟᱹᱧ ᱦᱟᱸᱜ᱾ ᱠᱟᱹᱢᱤᱭᱟ᱾ ᱧᱮᱞᱟᱹᱧ, ᱮᱠᱥᱯᱮᱨᱤᱢᱮᱱᱴ ᱠᱟᱛᱮ ᱪᱟ ᱵᱮᱱᱟᱣ ᱚᱱᱟᱨᱮ᱾ ᱦᱮᱸ᱾ ᱧᱮᱞᱟᱹᱧ ᱪᱟ ᱜᱟᱱᱚᱜ ᱠᱟᱱᱟ ᱥᱮ ᱵᱟᱝ᱾ ᱫᱩᱞ ᱪᱟᱵᱟ ᱠᱮᱫ ᱞᱮᱠᱷᱟᱱ ᱫᱚ ᱵᱮᱥ ᱤᱭᱟᱹ ᱦᱩᱭᱩᱜᱼᱟ᱾ ᱜᱨᱮᱵᱷᱤ ᱜᱨᱮᱵᱷᱤ ᱦᱩᱭᱩᱜᱼᱟ, ᱵᱟᱝ? ᱫᱩᱞ ᱢᱮ, ᱫᱩᱞ ᱢᱮ, ᱫᱩᱞ ᱢᱮ, ᱫᱩᱞ ᱢᱮ, ᱫᱩᱞ ᱢᱮ᱾ ᱯᱩᱨᱟᱹ ᱧᱮᱞᱮᱜᱼᱟ ᱯᱮ ᱛᱚ, ᱢᱤᱫᱴᱟᱝ ᱜᱚᱴᱟ ᱱᱚᱲᱤᱭᱟ ᱨᱮᱱᱟᱜ ᱯᱩᱨᱟᱹ ᱩᱛᱩ ᱥᱟᱞᱟᱜ᱾ ᱱᱚᱣᱟ ᱱᱚᱲᱤᱭᱟ ᱨᱮᱱᱟᱜ ᱡᱩᱥ ᱥᱟᱞᱟᱜ ᱱᱟ, ᱟᱹᱰᱤ ᱪᱚᱨᱚᱠ ᱵᱩᱡᱷᱟᱹᱜᱼᱟ᱾ ᱪᱚᱨᱚᱠ ᱧᱮᱞᱚᱜ ᱠᱟᱱᱟ ᱠᱟᱞᱟᱨ, ᱧᱮᱞ ᱛᱟᱵᱚᱱ ᱯᱩᱨᱟᱹ ᱯᱷᱟᱭᱱᱟᱞ ᱞᱩᱠ ᱫᱮᱠᱷᱟ ᱯᱮ ᱤᱧ ᱱᱟ᱾ ᱡᱟᱹᱥᱛᱤ ᱟᱞᱚᱢ ᱢᱚᱸᱰᱚ ᱢᱚᱸᱰᱚᱭᱟᱢ ᱟᱨ ᱡᱟᱹᱥᱛᱤ ᱟᱞᱚᱢ ᱫᱟᱜ ᱫᱟᱜ ᱫᱚᱦᱚᱭᱟᱢ, ᱵᱩᱡᱷᱟᱹᱣ ᱠᱮᱫᱟᱢ? ᱥᱮ ᱵᱟᱢ ᱵᱩᱡᱷᱟᱹᱣ ᱞᱮᱫᱟ? ᱵᱩᱡᱷᱟᱹᱣ ᱠᱟᱜ ᱜᱤᱭᱟᱹᱧ᱾ ᱚᱱᱟ ᱫᱚ ᱠᱟᱹᱡ ᱪᱩᱞᱩᱝ ᱱᱚᱝᱠᱟ ᱛᱷᱚᱠ ᱛᱷᱚᱠ ᱫᱚᱦᱚ ᱦᱩᱭᱩᱜᱼᱟ, ᱛᱚᱵᱮ ᱛᱚ ᱵᱮᱥ ᱵᱩᱡᱷᱟᱹᱜᱼᱟ᱾ ᱨᱟᱥᱮ ᱨᱮᱦᱚᱸ ᱵᱮᱥ ᱵᱟᱝ ᱵᱩᱡᱷᱟᱹᱜᱼᱟ, ᱠᱮᱴᱮᱡ ᱨᱮᱦᱚᱸ ᱵᱮᱥ ᱵᱟᱝ ᱵᱩᱡᱷᱟᱹᱜᱼᱟ᱾ ᱠᱟᱹᱡ ᱪᱩᱞᱩᱝ ᱛᱷᱚᱠ ᱛᱷᱚᱠ ᱛᱟᱦᱮᱱᱟ, ᱵᱟᱥ᱾ ᱢᱟᱱᱮ ᱢᱤᱰᱤᱭᱟᱢ ᱫᱚᱦᱚ ᱦᱩᱭᱩᱜᱼᱟ᱾ ᱥᱮᱢᱤ ᱞᱤᱠᱩᱭᱤᱰ ᱡᱮᱴᱟ ᱞᱟᱹᱭ ᱜᱮᱭᱟ᱾ ᱮᱝᱜᱽᱨᱟᱱ ᱛᱮ ᱵᱩᱡᱷᱟᱹᱜ ᱜᱮᱭᱟ᱾ ᱩᱛᱩ ᱠᱚ ᱠᱚᱢᱯᱞᱤᱴ ᱵᱟᱲᱟ ᱠᱟᱛᱮ ᱱᱚᱜᱼᱚᱭ ᱱᱤᱛᱚᱜ ᱡᱚᱢ ᱦᱚᱸ ᱫᱩᱲᱩᱵ ᱦᱩᱭ ᱠᱟᱱᱟᱞᱮ, ᱟᱨ ᱱᱤᱛᱚᱜ ᱥᱳᱱᱟ ᱡᱚᱢ ᱠᱟᱛᱮ ᱞᱮ ᱪᱮᱠᱟ ᱦᱩᱭ ᱠᱟᱱᱟ᱾ ᱟᱹᱰᱤ ᱫᱤᱱ ᱯᱚᱨᱮ ᱤᱪᱟᱹᱜ ᱦᱟᱹᱠᱩ ᱡᱟᱦᱟᱸ ᱡᱚᱢ ᱞᱮᱠᱷᱟᱱ ᱦᱩᱭᱩᱜ ᱜᱮᱭᱟ᱾ ᱵᱮᱥ ᱵᱩᱡᱷᱟᱹᱜ ᱠᱟᱱᱟ ᱵᱟᱝ? ᱮᱠᱫᱚᱢ, ᱩᱱᱤ ᱢᱟ ᱵᱮᱱᱟᱣ ᱢᱮ᱾ ᱟᱢ ᱜᱮ ᱞᱟᱹᱭ ᱢᱮᱥᱮ ᱢᱟ, ᱪᱮᱠᱟ ᱦᱩᱭ ᱠᱟᱱᱟ? ᱢᱟ ᱫᱚ ᱢᱤᱫ ᱡᱟᱭᱜᱟ ᱨᱮᱜᱮ ᱟᱹᱜᱩ ᱠᱟᱭ᱾ ᱛᱚᱵᱮ ᱛᱚ ᱱᱤᱛᱚᱜ ᱵᱮᱥ ᱠᱚ ᱵᱩᱡᱷᱟᱹᱜ ᱠᱟᱱᱟ᱾ ᱵᱮᱥ ᱜᱮ ᱠᱟᱱᱟ? ᱴᱷᱤᱠ ᱵᱩᱡᱷᱟᱹᱜ ᱠᱟᱱᱟ? ᱠᱤ ᱪᱮᱫ ᱮᱢ ᱮᱢ ᱠᱟᱜᱼᱟ? ᱦᱮᱸ? ᱵᱮᱥ ᱵᱩᱡᱷᱟᱹᱜ ᱠᱟᱱᱟ? ᱦᱮᱸ᱾ ᱵᱮᱥ ᱵᱩᱡᱷᱟᱹᱜ ᱠᱟᱱᱟ ᱛᱚ? ᱟᱨᱮ ᱥᱟᱹᱨᱤ ᱜᱮ᱾ ᱟᱢ ᱡᱚᱢ ᱢᱮ ᱯᱩᱨᱟᱹ, ᱫᱮᱠᱷ, ᱧᱮᱞ ᱢᱮᱥᱮ ᱱᱤᱛᱚᱜ ᱵᱩᱞᱩᱝ ᱵᱩᱡᱷᱟᱹᱜ ᱠᱟᱱᱟ ᱠᱤ? ᱵᱟᱝ ᱡᱚᱢ ᱞᱮᱠᱟ᱾ ᱠᱟᱹᱴᱤᱡ ᱦᱟᱞᱠᱟ ᱵᱩᱞᱩᱝ ᱵᱩᱡᱷᱟᱹᱜ ᱠᱟᱱᱟ ᱠᱤ? ᱠᱷᱟᱹᱥᱤ ᱡᱤᱞ ᱞᱮᱠᱟ ᱵᱩᱡᱷᱟᱹᱜ ᱠᱟᱱᱟ᱾ ᱢᱟ ᱵᱩᱞᱩᱝ ᱦᱚᱪᱚ ᱞᱮ ᱢᱤᱫᱴᱟᱝ᱾ ᱮᱠᱪᱩᱭᱮᱞᱤ ᱚᱱᱟ ᱥᱮᱬᱟ ᱥᱮᱬᱟ ᱜᱩᱞᱤᱭᱟ ᱞᱟᱝ ᱥᱮ᱾ ᱢᱤᱫᱴᱟᱝ ᱡᱤᱱᱤᱥ ᱢᱮᱥᱟ ᱠᱟᱜ ᱵᱩᱞᱩᱝ ᱰᱷᱮᱨ ᱞᱮᱱᱟ, ᱱᱤᱛᱚᱜ ᱴᱷᱤᱠ ᱴᱷᱟᱠ ᱜᱮᱭᱟ ᱛᱚ? ᱪᱚᱞᱚ, ᱵᱟᱱᱟ ᱦᱚᱲ ᱜᱮ ᱞᱟᱹᱭ ᱜᱮᱭᱟ ᱠᱤᱱ ᱴᱷᱤᱠ ᱜᱮᱭᱟ᱾ ᱪᱮᱫ ᱢᱮᱥᱟ ᱠᱟᱜ ᱞᱟᱹᱭ ᱢᱮ, ᱵᱩᱞᱩᱝ ᱰᱷᱮᱨ ᱞᱮᱠᱷᱟᱱ ᱤᱧ ᱚᱱᱟ ᱠᱚᱧ ᱢᱮᱥᱟᱜᱼᱟ᱾ ᱯᱚᱨᱮᱛᱮ ᱥᱤᱠᱨᱮᱴ, ᱚᱱᱟ ᱡᱷᱚᱛᱚ ᱥᱟᱢᱟᱝ ᱨᱮ ᱵᱟᱝ ᱞᱟᱹᱭ᱾ ᱚ, ᱚᱱᱟ ᱫᱚ ᱥᱤᱠᱨᱮᱴ ᱢᱚᱥᱞᱟ ᱛᱚ? ᱦᱮᱸ, ᱜᱤᱫᱽᱨᱟᱹ ᱵᱩᱞᱟᱹᱜ ᱟᱢ ᱥᱮ ᱥᱮᱨᱮᱧ ᱟᱸᱡᱚᱢᱮᱫ ᱟᱢ? ᱤᱧ ᱫᱚ ᱡᱷᱚᱛᱚ ᱠᱤᱱᱛᱩ ᱢᱤᱫ ᱥᱟᱶᱛᱮ ᱵᱟᱱᱟᱨᱤᱧ ᱠᱟᱹᱢᱤᱭᱟ᱾ ᱜᱤᱫᱽᱨᱟᱹᱧ ᱵᱩᱞᱟᱹᱭᱟ, ᱥᱮᱨᱮᱧ ᱤᱧ ᱟᱸᱡᱚᱢᱟ, ᱪᱟᱧ ᱧᱩᱭᱟ, ᱡᱷᱚᱛᱚ᱾ ᱛᱚ ᱱᱚᱜᱼᱚᱭ ᱱᱤᱛᱚᱜ ᱪᱟ ᱠᱚ ᱟᱹᱜᱩ ᱦᱩᱭ ᱠᱟᱜ ᱞᱤᱧ᱾ ᱱᱚᱣᱟ ᱫᱚ ᱢᱟ ᱵᱤᱱᱟᱹ ᱪᱤᱱᱤ ᱛᱮ, ᱱᱚᱣᱟ ᱨᱮ ᱤᱧ ᱠᱟᱹᱴᱤᱡ ᱪᱤᱱᱤ ᱢᱮᱥᱟ ᱟᱠᱟᱫᱟᱹᱧ ᱟᱨ ᱥᱟᱶᱛᱮ ᱵᱤᱥᱠᱤᱴ ᱢᱮᱱᱟᱜᱼᱟ᱾ ᱥᱳᱱᱟ ᱢᱟ ᱵᱟᱭ ᱡᱚᱢ ᱜᱮᱭᱟ, ᱛᱚ ᱟᱹᱞᱤᱧ ᱵᱟᱱᱟ ᱦᱚᱲ ᱜᱮ ᱡᱚᱢᱮᱫᱼᱟ ᱞᱤᱧ ᱱᱟᱦᱟᱜ᱾ ᱛᱟᱨᱯᱚᱨ ᱱᱚᱣᱟ ᱡᱚᱢ ᱠᱟᱛᱮ ᱪᱮᱫ ᱠᱟᱹᱢᱤ ᱢᱮᱱᱟᱜᱼᱟ? ᱟᱹᱰᱤ ᱠᱤᱪᱷᱩ ᱠᱟᱹᱢᱤ ᱢᱮᱱᱟᱜᱼᱟ᱾ ᱦᱳᱭ, ᱟᱹᱰᱤ ᱠᱤᱪᱷᱩ ᱢᱮᱱᱟᱜᱼᱟ᱾ ᱟᱨ ᱱᱚᱜᱼᱚᱭ ᱧᱮᱞ ᱛᱟᱵᱚᱱ ᱯᱮ, ᱵᱟᱝ ᱫᱮᱠᱷᱟ ᱠᱟᱛᱷᱟ, ᱛᱟᱣ ᱪᱮᱠᱟ ᱵᱟᱪᱠᱟᱹ ᱞᱮᱠᱟ ᱫᱩᱢᱦᱟᱹ ᱠᱟᱜ ᱞᱮ ᱟᱹᱜᱩ ᱠᱟᱛᱮ᱾ ᱢᱟᱱᱮ ᱡᱟᱦᱟᱸ ᱥᱮᱱ ᱦᱮᱡ ᱠᱟᱛᱮ, ᱚᱱᱟ ᱫᱚ ᱢᱟᱱᱮ ᱟᱹᱞᱤᱧ ᱵᱟᱨ ᱫᱤᱱ ᱞᱮᱠᱟ ᱞᱮ ᱪᱟᱞᱟᱣ ᱠᱟᱱᱟ, ᱛᱤᱱᱟᱹᱜ ᱜᱟᱱ ᱞᱮ ᱟᱹᱜᱩ ᱠᱟᱛᱮ ᱢᱟᱱᱮ ᱡᱚᱸᱫᱽᱨᱟ ᱟᱹᱜᱩ ᱡᱚᱛᱚᱭ ᱠᱟᱜᱼᱟ ᱞᱮ᱾ ᱜᱚᱪᱷᱟ ᱜᱚᱪᱷᱤ, ᱟᱹᱞᱤᱧ ᱫᱚ ᱜᱚᱪᱷᱟ ᱜᱚᱪᱷᱤ ᱦᱚᱲ ᱫᱚ ᱵᱟᱝ ᱠᱟᱱᱟᱞᱤᱧ, ᱦᱮᱸ᱾ ᱟᱫᱚ ᱚᱱᱟ ᱫᱚ ᱥᱚᱵᱚᱫ ᱦᱩᱭᱩᱜᱼᱟ ᱥᱮ, ᱟᱫᱚ ᱦᱳᱭ, ᱥᱮ ᱱᱚᱣᱟ ᱠᱚ ᱞᱩᱜᱽᱲᱤ ᱠᱚ ᱡᱚᱛᱚ, ᱚᱱᱟ ᱚᱫᱟ ᱞᱩᱜᱽᱲᱤ ᱠᱚ, ᱱᱚᱣᱟ ᱠᱚ ᱡᱚᱛᱚ, ᱢᱟᱱᱮ ᱡᱚᱛᱚ ᱵᱮᱜᱽ ᱠᱷᱚᱱᱟᱜ ᱩᱰᱩᱠ ᱟᱠᱟᱱ᱾ ᱟᱨ ᱱᱚᱣᱟ ᱠᱚ ᱡᱚᱛᱚ ᱥᱚᱵᱚᱫ ᱦᱩᱭᱩᱜᱼᱟ, ᱯᱩᱨᱟᱹ ᱤᱡ ᱞᱟᱴᱟ ᱠᱚᱨᱮ ᱥᱮᱱ ᱞᱮᱱᱟ ᱞᱮ, ᱱᱟ? ᱤᱡ ᱞᱟᱴᱟ᱾ ᱚᱱᱟ ᱠᱚ ᱫᱚᱦᱚ ᱠᱟᱜᱼᱟ ᱵᱚᱱ, ᱦᱮᱸ? ᱚᱱᱟ ᱠᱚ ᱤᱡ ᱞᱟᱴᱟ ᱠᱚᱨᱮ ᱞᱮ ᱫᱚᱦᱚ ᱞᱮᱫ ᱛᱟᱦᱮᱸᱫ᱾ ᱚᱱᱟ ᱠᱚ ᱟᱨ ᱱᱚᱣᱟ ᱫᱚ ᱤᱡ ᱞᱟᱴᱟ ᱫᱚ ᱵᱟᱝ, ᱢᱟᱫᱩᱨ ᱪᱮᱛᱟᱱ ᱠᱚᱨᱮ ᱫᱚᱦᱚ ᱞᱮᱱᱟ᱾ ᱚᱱᱟ ᱦᱚᱸ ᱠᱟᱛᱷᱟ, ᱢᱟᱫᱩᱨ ᱪᱮᱛᱟᱱ᱾ ᱦᱮᱸ᱾ ᱚᱱᱟ ᱢᱟᱫᱩᱨ ᱪᱤᱠᱟᱹ ᱠᱮᱜᱼᱟᱭ ᱫᱤ ᱫᱚ? ᱢᱟᱫᱩᱨ ᱟᱹᱨᱩᱵ ᱯᱟᱨᱪᱟ ᱠᱮᱜᱼᱟᱭ, ᱩᱱᱤ ᱵᱟᱢᱲᱮ ᱠᱟᱱᱟᱭ᱾ ᱥᱮ ᱦᱚᱞᱟ ᱦᱮᱡ ᱠᱟᱛᱮ ᱜᱮ ᱯᱟᱨᱪᱟ ᱠᱮᱜᱼᱟᱭ? ᱩᱱᱤ ᱫᱚ ᱦᱚᱞᱟ ᱦᱮᱡ ᱠᱟᱛᱮ ᱚᱱᱟ ᱢᱟᱫᱩᱨ ᱠᱚ, ᱯᱞᱟᱥᱴᱤᱠ ᱠᱚ, ᱟᱡᱟᱜ ᱞᱩᱜᱽᱲᱤ ᱞᱟᱯᱚ, ᱡᱟᱢᱟ ᱡᱷᱚᱛᱚᱭ ᱥᱚᱵᱚᱫ ᱠᱟᱜᱼᱟ᱾ ᱱᱩᱭᱟᱜ ᱠᱚ, ᱦᱮᱸ? ᱚᱠᱟᱴᱟᱜ ᱟᱢᱟᱜ ᱴᱟᱜ ᱠᱷᱟᱹᱞᱤ ᱥᱟᱦᱟᱨᱮ ᱛᱟᱦᱮᱸ ᱞᱮᱱᱟ, ᱚᱱᱟ ᱟᱢᱟᱜ ᱫᱚ ᱵᱟᱭ ᱤᱭᱟᱹ᱾ ᱟᱪᱪᱷᱟ, ᱤᱧᱟᱹᱜ ᱡᱩᱫᱤ ᱟᱡ ᱴᱷᱮᱱ ᱛᱟᱦᱮᱸ ᱠᱚᱜ, ᱚᱱᱟ ᱦᱚᱸ ᱥᱚᱵᱚᱫ ᱠᱟᱜ ᱠᱮᱭᱟ, ᱟᱞᱟᱫᱟ ᱛᱟᱦᱮᱸ ᱠᱟᱱᱟ᱾ ᱦᱳᱭ, ᱫᱤᱫᱤ ᱫᱚ ᱯᱟᱨᱪᱟ ᱯᱟᱨᱪᱤ, ᱦᱮᱸ? ᱯᱩᱨᱟᱹ ᱮᱠᱫᱚᱢ ᱵᱟᱢᱲᱮ᱾ ᱟᱨ ᱟᱞᱮ ᱫᱚ ᱦᱮᱡ ᱮᱱᱛᱮ ᱛᱩᱯᱩᱭᱮᱱ ᱛᱮᱞᱮ ᱡᱟᱹᱯᱤᱫ᱾ ᱫᱤᱫᱤ ᱞᱮᱠᱟ ᱫᱚ ᱵᱟᱵᱚᱱ ᱫᱟᱲᱮ᱾ ᱦᱮᱸ᱾ ᱛᱚ ᱦᱳᱭ, ᱱᱚᱣᱟ ᱠᱚ ᱱᱤᱛᱚᱜ ᱠᱟᱹᱢᱤ ᱢᱮᱱᱟᱜᱼᱟ᱾ ᱟᱨ ᱢᱮᱱ ᱠᱟᱹᱢᱤ ᱦᱤᱲᱤᱧ ᱠᱮᱜᱼᱟᱢ, ᱨᱚᱠᱚᱡ ᱮᱢ ᱟᱠᱟᱫ ᱫᱚᱠᱚ, ᱚᱱᱟ ᱥᱟᱞᱟᱭᱟᱠᱚ᱾ ᱟᱨ ᱱᱮᱛᱟᱨ ᱫᱚ ᱞᱚᱞᱚ ᱠᱚ᱾ ᱟᱹᱣᱨᱤ ᱞᱚᱞᱚᱭᱟ, ᱡᱚᱢ ᱞᱟᱹᱜᱤᱫ᱾ ᱦᱳᱭ, ᱞᱚᱞᱚ ᱠᱚ ᱥᱟᱞᱟ ᱠᱟᱠᱚᱧ ᱜᱟᱯᱟ, ᱵᱟᱝᱠᱷᱟᱱ ᱚᱱᱟ ᱥᱚᱵᱚᱜ ᱥᱚᱵᱚᱜ ᱛᱮᱜᱤᱧ ᱯᱟᱲᱟᱜᱼᱟ᱾ ᱦᱳᱭ, ᱴᱷᱤᱠ ᱜᱮᱭᱟ, ᱛᱟᱦᱞᱮ ᱪᱟ ᱠᱚ ᱧᱩ ᱵᱟᱲᱟ ᱞᱮᱜᱮ ᱞᱤᱧ, ᱛᱟᱨᱯᱚᱨᱮ ᱨᱚᱠᱚᱡ ᱠᱚ ᱥᱟᱞᱟ ᱦᱩᱭᱩᱜᱼᱟ ᱱᱟᱦᱟᱜ᱾ ᱛᱮᱦᱮᱧ ᱨᱮ ᱥᱟᱞᱟ ᱠᱟᱠᱚ, ᱜᱟᱯᱟ ᱩᱛᱩ ᱦᱩᱭᱩᱜᱼᱟ᱾ ᱛᱚ ᱱᱚᱜᱼᱚᱭ ᱯᱷᱟᱭᱱᱟᱞᱤ ᱨᱚᱠᱚᱡ ᱵᱟᱯᱷᱟ ᱦᱩᱭ ᱠᱟᱱᱟ, ᱱᱤᱛᱚᱜ ᱪᱷᱟᱰᱟ ᱫᱩᱲᱩᱵ ᱟᱠᱟᱱᱟᱞᱮ᱾ ᱟᱨ ᱱᱚᱜᱼᱚᱭ ᱱᱤᱛᱚᱜ ᱢᱟ ᱫᱚ ᱱᱚᱰᱮ ᱪᱷᱟᱰᱟ ᱡᱟᱣᱨᱟᱭᱮᱫᱼᱟ, ᱟᱨ ᱤᱧ ᱦᱚᱸ ᱜᱚᱲᱚᱭᱤᱧ ᱦᱟᱸᱜ᱾ ᱱᱤᱛᱚᱜ ᱟᱞᱚ ᱠᱚᱢ ᱜᱮ ᱧᱮᱞᱚᱜ ᱠᱟᱱᱟ ᱥᱮ, ᱚᱲᱟᱜ ᱨᱮ ᱠᱟᱹᱴᱤᱡ ᱟᱞᱚ ᱠᱚ ᱞᱟᱜᱟᱣ ᱦᱩᱭᱩᱜᱼᱟ ᱱᱟ, ᱧᱩᱛ ᱧᱩᱛ ᱜᱮ ᱧᱮᱞᱚᱜ ᱠᱟᱱᱟ ᱥᱮ᱾ ᱮᱢᱱᱤ ᱛᱮᱧ ᱦᱮᱸᱫᱮ ᱜᱮ, ᱛᱟᱹᱦᱩ ᱟᱨᱚ ᱤᱝᱨᱚ ᱞᱮᱠᱟ ᱠᱚ ᱧᱮᱞᱚᱜ ᱠᱟᱱᱟ᱾ ᱤᱝᱨᱚ ᱫᱚ ᱵᱟᱝᱟ, ᱱᱤᱜᱨᱳ᱾ ᱱᱤᱜᱨᱳ ᱞᱮᱠᱟ ᱧᱮᱞᱚᱜ ᱠᱟᱱᱟ ᱠᱮᱢᱨᱟ᱾ ᱱᱟᱭᱡᱮᱨᱤᱭᱟ ᱞᱮᱠᱟ ᱯᱩᱨᱟᱹ᱾ ᱮᱱᱟ ᱥᱟᱹᱨᱤ ᱜᱮ ᱪᱮᱫ ᱞᱮᱠᱟ ᱱᱟᱭᱡᱮᱨᱤᱭᱟ ᱞᱮᱠᱟ ᱧᱮᱞᱚᱜ ᱠᱟᱱ ᱫᱚ᱾ ᱱᱟᱡᱽᱨᱤ ᱫᱚ ᱵᱟᱝ, ᱱᱟᱭᱡᱮᱨᱤᱭᱟ᱾ ᱱᱟᱭᱡᱮᱨᱤᱭᱟ ᱞᱮᱠᱟ ᱧᱮᱞᱚᱜ᱾ ᱤᱧ ᱦᱚᱸ ᱦᱤᱲᱤᱧ ᱪᱟᱵᱟᱭ ᱠᱟᱢᱟ ᱤᱭᱟᱹ ᱨᱮᱫᱚ᱾ ᱟᱨ ᱱᱚᱜᱼᱚᱭ ᱱᱚᱰᱮ ᱧᱮᱞ ᱛᱟᱵᱚᱱ ᱯᱮ, ᱵᱤᱴᱤ ᱦᱚᱸ ᱜᱤᱛᱤᱡ ᱠᱟᱱᱟ᱾ ᱜᱤᱛᱤᱡ ᱠᱟᱛᱮ ᱱᱚᱰᱮ ᱠᱷᱮᱞᱮᱜᱼᱟᱭ ᱯᱩᱛᱩᱞ ᱥᱟᱞᱟᱜ, ᱟᱨ ᱥᱟᱶᱛᱮ ᱠᱚᱭᱚᱜ ᱠᱟᱜ ᱞᱤᱧ᱾ ᱟᱨ ᱤᱧ ᱦᱚᱸ ᱜᱚᱲᱚ ᱤᱧ, ᱟᱨ ᱢᱤᱫᱴᱟᱝ ᱥᱩᱭ ᱟᱹᱜᱩ ᱠᱟᱜ ᱢᱮ, ᱯᱤᱱ, ᱥᱮᱯᱴᱤᱱ, ᱱᱚᱜᱼᱚᱭ᱾ ᱟᱨ ᱢᱤᱫᱴᱟᱝ ᱥᱮᱯᱴᱤᱱ ᱢᱮᱱᱟᱜᱼᱟ, ᱧᱮᱞ ᱛᱟᱵᱚᱱ ᱯᱮ, ᱤᱧ ᱦᱚᱸ ᱜᱚᱲᱚ ᱤᱧ ᱦᱟᱸᱜ, ᱟᱞᱚ ᱯᱮ ᱵᱷᱟᱹᱵᱤᱭᱟ ᱡᱮ ᱢᱟ ᱮᱠᱞᱟ ᱜᱮ ᱠᱷᱟᱴᱟᱣ ᱦᱚᱪᱚᱭ ᱠᱟᱹᱱᱟᱹᱧ᱾ ᱦᱮᱸ᱾ ᱤᱧ ᱦᱚᱸ ᱜᱚᱲᱚ ᱤᱧ ᱱᱤᱛᱚᱜ ᱜᱮ ᱱᱟ᱾ ᱛᱟᱦᱞᱮ ᱠᱷᱟᱴᱟᱣ ᱦᱚᱪᱚᱧ ᱠᱟᱱᱟ, ᱠᱟᱱᱟ ᱤᱭᱟᱹ, ᱢᱤᱫ ᱡᱚᱠᱷᱟ ᱥᱮᱯᱴᱤᱱ ᱛᱮ ᱫᱚᱦᱚ ᱟᱯᱮ ᱠᱟᱱᱟ, ᱛᱟᱨᱯᱚᱨᱮ ᱟᱫᱚ ᱵᱟᱭ ᱪᱷᱟᱰᱟ ᱠᱟᱛᱮ᱾ ᱟᱵᱟᱨ ᱪᱷᱟᱰᱟ ᱯᱚᱨᱮ ᱞᱟᱹᱭᱟ ᱡᱚᱛᱚ ᱪᱷᱟᱰᱟ ᱦᱩᱭ ᱠᱮᱫ ᱜᱮᱭᱟ᱾ ᱦᱮᱸ, ᱪᱷᱟᱰᱟ ᱯᱚᱨᱮ ᱞᱟᱹᱭᱟ ᱡᱚᱛᱚᱧ ᱪᱷᱟᱰᱟ ᱦᱩᱭ ᱠᱮᱫ ᱠᱚᱣᱟ᱾ ᱦᱮᱸ, ᱩᱛᱩᱭᱟᱹᱧ, ᱩᱛᱩᱭ ᱫᱚ ᱛᱟᱭᱚᱢ ᱨᱮ ᱜᱷᱟᱱᱴᱟᱜᱼᱟ, ᱞᱟᱹᱭ ᱩᱛᱩ ᱠᱮᱫ ᱠᱚᱣᱟᱹᱧ, ᱵᱟᱥ᱾ ᱛᱟᱨᱯᱚᱨ ᱪᱟᱠᱷᱟ ᱦᱚᱪᱚ ᱯᱮ᱾ ᱦᱮᱸ, ᱪᱟᱠᱷᱟ, ᱪᱟᱠᱷᱟ᱾ ᱛᱚ ᱪᱚᱞᱚ ᱯᱷᱟᱴᱟᱯᱷᱟᱴ ᱵᱟᱝ ᱵᱤᱞᱚᱢ ᱠᱟᱛᱮ ᱞᱚᱜᱚᱱ ᱞᱚᱜᱚᱱ ᱜᱚᱲᱚ ᱥᱟᱱᱟᱭ ᱞᱟᱹᱜᱤᱫ, ᱵᱟᱝᱠᱷᱟᱱ ᱟᱵᱟᱨ ᱞᱮᱴᱚᱜᱼᱟ ᱱᱟᱦᱟᱜ᱾ ᱱᱚᱜᱼᱚᱭ ᱱᱤᱛᱚᱜ ᱪᱚᱸᱫᱟ ᱵᱟᱥᱟᱝ ᱠᱚ ᱠᱚᱢᱯᱞᱤᱴ, ᱮᱱᱟᱝ ᱢᱟ ᱨᱚᱠᱚᱡ ᱥᱟᱞᱟᱭᱮᱫ ᱛᱟᱦᱮᱱᱟᱞᱤᱧ᱾ ᱛᱚ ᱱᱚᱜᱼᱚᱭ ᱱᱤᱛᱚᱜ ᱯᱚᱨᱚᱴᱷᱟ ᱠᱟᱹᱴᱤᱡ ᱪᱩᱞᱩᱝ ᱵᱮᱱᱟᱣ ᱠᱟᱜ ᱞᱤᱧ, ᱢᱟᱱᱮ ᱯᱚᱨᱚᱴᱷᱟ ᱢᱟᱱᱮ ᱪᱮᱫ, ᱟᱴᱟ ᱨᱮᱱᱟᱜ ᱜᱮ ᱨᱩᱴᱤ ᱵᱮᱱᱟᱣ ᱠᱟᱛᱮ ᱚᱱᱟ ᱥᱩᱱᱩᱢ ᱛᱮ ᱯᱷᱨᱟᱭ ᱠᱟᱜ ᱞᱤᱧ᱾ ᱟᱨ ᱥᱳᱱᱟ ᱫᱚ ᱡᱚᱢ ᱵᱟᱲᱟ ᱠᱟᱛᱮ ᱡᱟᱹᱯᱤᱫ ᱦᱩᱭ ᱠᱟᱜᱼᱟ᱾ ᱩᱱᱤ ᱫᱚ ᱟᱹᱰᱤ ᱦᱚᱲᱢᱚ ᱢᱮᱱᱴᱮᱱ ᱜᱮᱭᱟ᱾ ᱦᱩᱰᱤᱧ ᱠᱮᱜᱼᱟ ᱥᱮ ᱪᱮᱫ? ᱦᱮᱸ? ᱨᱩᱴᱤ ᱨᱮᱱᱟᱜ ᱞᱮᱪᱤ ᱫᱚᱢ ᱦᱩᱰᱤᱧ ᱠᱮᱜᱼᱟ ᱥᱮ ᱪᱮᱫ? ᱟᱢ ᱚᱠᱟ ᱞᱮᱠᱟ ᱥᱤᱯᱤ ᱦᱚᱴᱚ ᱞᱮᱫᱮᱭᱟᱢ, ᱤᱧ ᱚᱱᱠᱟ ᱜᱮ ᱵᱮᱱᱟᱣ ᱠᱟᱛᱮ ᱨᱩᱴᱤ ᱵᱮᱱᱟᱣ᱾ ᱛᱟᱦᱞᱮ ᱠᱟᱹᱡ ᱠᱟᱹᱡ ᱜᱮ ᱦᱩᱰᱤᱧ ᱜᱮ ᱧᱮᱞᱚᱜ ᱠᱟᱱ ᱫᱚ᱾ ᱟᱢ ᱜᱮ ᱚᱱᱠᱟ ᱵᱮᱱᱟᱣ, ᱟᱢ ᱵᱟᱰᱟᱭᱟ᱾ ᱚ, ᱟᱪᱪᱷᱟ᱾ ᱟᱨᱫᱷᱮᱠ ᱠᱟᱹᱢᱤ ᱢᱟ ᱠᱚᱨᱟᱣ ᱞᱮ, ᱛᱟᱨᱯᱚᱨᱮ ᱟᱨᱫᱷᱮᱠ ᱴᱟ ᱤᱧ ᱠᱚᱨᱟᱣ ᱠᱟᱹᱧ᱾ ᱱᱟᱣᱟᱱᱟᱜ ᱵᱮᱞᱩᱱ ᱛᱮᱢ ᱨᱩᱴᱤ ᱠᱮᱜᱼᱟ? ᱵᱮᱥ ᱦᱩᱭ ᱞᱮᱱᱟ? ᱵᱟᱝ, ᱦᱟᱛᱤ ᱛᱮ ᱪᱮᱠᱟ ᱪᱚ ᱵᱩᱡᱷᱟᱹᱜ ᱠᱟᱱᱟ, ᱨᱚᱫᱚ ᱨᱚᱫᱚ ᱴᱟᱭᱤᱯ, ᱢᱟᱱᱮ ᱰᱟᱴᱟ ᱠᱚ ᱥᱤᱨ ᱥᱤᱨ ᱞᱮᱠᱟ ᱵᱩᱡᱷᱟᱹᱜ ᱠᱟᱱᱟ ᱯᱩᱨᱟᱹ᱾ ᱚ᱾ ᱟᱨ ᱠᱟᱹᱴᱤᱡ ᱥᱮᱬᱟ ᱴᱟᱭᱤᱯ ᱛᱟᱦᱮᱸ ᱞᱮᱱᱠᱷᱟᱱ ᱜᱟᱱ ᱠᱚᱜᱼᱟ᱾ ᱧᱮᱞᱮᱜᱼᱟ ᱯᱮ ᱛᱚ, ᱡᱟᱹᱯᱤᱫ ᱦᱚᱸ ᱥᱟᱞᱟ ᱵᱟᱭ ᱫᱟᱲᱮᱜ ᱠᱟᱱᱟ ᱱᱤᱛᱚᱜ᱾ ᱱᱤᱛᱚᱜ ᱵᱟᱡᱟᱜ ᱠᱟᱱᱟ 11ᱴᱟ, ᱱᱤᱛᱚᱜ ᱡᱩᱫᱤ ᱡᱚᱢᱟ ᱦᱚᱲᱢᱚ ᱡᱟᱹᱯᱤᱫ ᱴᱟᱭᱤᱢ᱾ ᱟᱫᱚ ᱥᱳᱱᱟ ᱞᱮᱠᱟ ᱡᱩᱫᱤ ᱡᱚᱢᱟᱢ, ᱛᱚᱵᱮ ᱛᱚ ᱞᱚᱜᱚᱱ ᱞᱚᱜᱚᱱ ᱧᱟᱢᱟᱢ᱾ ᱟᱨ ᱡᱩᱫᱤ ᱡᱚᱢᱟᱢ ᱟᱡᱤᱡ ᱥᱳᱱᱟ ᱫᱚ 8ᱴᱟ ᱨᱮᱜᱮ ᱮᱢᱟ ᱫᱮᱭᱟ ᱟᱨ ᱟᱡ ᱟᱭᱳ ᱫᱚ ᱮᱢᱟᱭ ᱠᱟᱱᱟ 11ᱴᱟ ᱨᱮ, ᱡᱟᱹᱯᱤᱫ ᱦᱚᱸ ᱵᱮᱨᱮᱫ ᱠᱟᱛᱮ᱾ ᱟᱫᱚ ᱡᱟᱹᱯᱤᱫ ᱞᱮ ᱚᱱᱟ ᱛᱮ ᱞᱟᱹᱭ ᱢᱮ, ᱡᱟᱹᱯᱤᱫ ᱞᱮ ᱚᱱᱟ ᱠᱷᱟᱹᱛᱤᱨ ᱛᱮ᱾ ᱛᱚ ᱱᱚᱜᱼᱚᱭ ᱪᱮᱫ ᱡᱚᱢᱟᱜ ᱮ ᱧᱮᱞ ᱛᱟᱵᱚᱱ ᱯᱮ, ᱱᱚᱣᱟ ᱫᱚ ᱵᱤᱞᱤ ᱥᱟᱞᱟᱜ ᱵᱮᱱᱟᱣ ᱠᱟᱹᱧ ᱟᱹᱞᱩ ᱩᱛᱩ ᱟᱨ ᱥᱟᱶᱛᱮ ᱨᱩᱴᱤ᱾ ᱨᱩᱴᱤ᱾ ᱵᱮᱥ ᱵᱩᱡᱷᱟᱹᱜᱼᱟ ᱩᱛᱩ? ᱵᱮᱥ ᱵᱩᱡᱷᱟᱹᱜ ᱠᱟᱱᱟ? ᱵᱮᱥ ᱵᱩᱡᱷᱟᱹᱜ ᱠᱟᱱᱟ᱾ ᱡᱚᱢ ᱜᱮ ᱟᱹᱣᱨᱤ ᱡᱚᱢᱟ, ᱞᱟᱹᱭ ᱠᱮᱫᱟ ᱵᱮᱥ ᱵᱩᱡᱷᱟᱹᱜ ᱠᱟᱱᱟ᱾ ᱞᱚᱞᱚ ᱠᱟᱱ ᱫᱚ, ᱨᱮᱭᱟᱲ ᱠᱟᱜ ᱢᱮ᱾ ᱦᱚᱸ, ᱵᱮᱥ ᱵᱩᱡᱷᱟᱹᱜ ᱠᱟᱱᱟ᱾ ᱞᱟᱹᱭ ᱢᱮ, ᱦᱚᱸ, ᱵᱮᱥ ᱵᱩᱡᱷᱟᱹᱜ ᱠᱟᱱᱟ᱾ ᱦᱚᱸ, ᱦᱚᱸ, ᱦᱚᱸ᱾ ᱵᱮᱥ ᱵᱩᱡᱷᱟᱹᱜ᱾ ᱛᱚ ᱪᱚᱞᱚ, ᱛᱮᱦᱮᱧ ᱮᱠᱴᱩ ᱮᱱᱟᱨᱡᱤ ᱨᱮ ᱦᱤᱡᱩᱜ ᱢᱮ᱾ ᱮᱱᱟᱨᱡᱤ ᱨᱮ ᱦᱮᱡ ᱠᱟᱛᱮ ᱠᱟᱹᱴᱤᱡ ᱢᱩᱪᱟᱹᱫ ᱠᱟᱜ ᱢᱮ᱾ 1, 2, 3, ᱥᱴᱟᱨᱴ᱾ ᱴᱷᱤᱠ ᱜᱮᱭᱟ, ᱛᱟ ᱛᱮᱦᱮᱧᱟᱜ ᱵᱷᱤᱰᱤᱭᱳ ᱫᱚ ᱱᱚᱰᱮ ᱜᱮ᱾ ᱱᱤᱛᱚᱜ ᱫᱚ ᱡᱚᱢᱮᱜᱼᱟ ᱞᱮ, ᱡᱚᱢ ᱠᱟᱛᱮ ᱡᱟᱹᱯᱤᱫᱟᱞᱮ᱾ ᱢᱟ ᱛᱟᱦᱞᱮ ᱟᱯᱮ ᱦᱚᱸ ᱡᱚᱢ ᱠᱟᱛᱮ ᱡᱟᱹᱯᱤᱫ ᱯᱮ᱾ ᱥᱟᱹᱜᱩᱱ ᱧᱤᱫᱟᱹ᱾ ᱫᱮᱠᱷᱟᱣ ᱟᱵᱚᱱ ᱱᱮᱠᱥᱴ ᱵᱷᱤᱰᱤᱭᱳ ᱨᱮ᱾ ᱫᱮᱠᱷᱟᱜ ᱟᱵᱚᱱ ᱱᱮᱠᱥᱴ ᱵᱷᱤᱰᱤᱭᱳ ᱨᱮ᱾ ᱡᱚᱦᱟᱨ ᱜᱮ᱾ ᱦᱮᱸ, ᱡᱚᱦᱟᱨ ᱜᱮ᱾ ᱴᱟᱴᱟ, ᱵᱟᱭ ᱵᱟᱭ, ᱥᱟᱹᱜᱩᱱ ᱧᱤᱫᱟᱹ᱾ ᱴᱟᱴᱟ, ᱵᱟᱭ ᱵᱟᱭ, ᱥᱟᱹᱜᱩᱱ ᱧᱤᱫᱟᱹ᱾ ᱴᱷᱤᱠ ᱜᱮᱭᱟ, ᱡᱚᱦᱟᱨ ᱜᱮ᱾ ᱦᱮᱸ, ᱡᱚᱢ, ᱡᱚᱦᱟᱨ ᱜᱮ᱾ ᱦᱮᱸ, ᱡᱚᱢ, ᱡᱚᱦᱟᱨ ᱜᱮ᱾ ᱡᱚᱦᱟᱨ ᱜᱮ, ᱡᱚᱢ ᱦᱚᱪᱚᱧ ᱠᱟᱱᱟ᱾ ᱴᱷᱤᱠ ᱜᱮᱭᱟ, ᱡᱚᱦᱟᱨ᱾ ᱴᱷᱤᱠ ᱜᱮᱭᱟ, ᱪᱚᱞᱚ, ᱴᱟᱴᱟ, ᱵᱟᱭ ᱵᱟᱭ᱾ ᱱᱩᱭ ᱢᱟ ᱢᱩᱪᱟᱹᱫ ᱠᱮᱜᱼᱟᱭ᱾ ᱤᱧᱟᱹᱜ ᱯᱟᱦᱴᱟ ᱠᱷᱚᱱᱟᱜ ᱥᱟᱹᱜᱩᱱ ᱧᱤᱫᱟᱹ᱾ ᱫᱮᱠᱷᱟᱣ ᱟᱵᱚᱱ ᱱᱮᱠᱥᱴ ᱵᱷᱤᱰᱤᱭᱳ ᱨᱮ᱾ ᱦᱮᱸ᱾